ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱟᱨᱦᱚᱸ ᱚᱱᱟ ᱫᱟᱢᱟᱱ ᱠᱟᱛᱷᱟ ᱨᱮᱜᱮᱧ ᱦᱮᱡ ᱮᱱ ᱛᱟᱵᱚᱱᱟ᱾ ᱟᱫᱚ ᱢᱟᱲᱟᱝ ᱫᱚ 80 ᱦᱟᱹᱵᱤᱡ ᱤᱧ ᱟᱸᱡᱚᱢᱟᱫ ᱵᱚᱱ ᱛᱟᱦᱮᱸᱫ᱾ ᱛᱮᱦᱮᱧ ᱫᱚ 81 ᱠᱷᱚᱱ ᱤᱧ ᱮᱛᱚᱦᱚᱵᱮᱫ ᱛᱟᱵᱚᱱᱟ ᱫᱟᱢᱟᱱ ᱠᱟᱛᱷᱟ᱾ ᱢᱟ ᱛᱟᱦᱞᱮ ᱥᱟᱱᱟᱢ ᱠᱚᱜᱮ ᱵᱚᱱ ᱟᱸᱡᱚᱢ ᱥᱟᱹᱦᱤ ᱠᱟᱜ ᱢᱟ᱾ 81᱾ ᱠᱷᱩᱥᱤ ᱢᱚᱱᱮ ᱦᱮᱡ ᱟᱢ ᱠᱷᱟᱱ ᱫᱚ ᱦᱮᱲᱮᱢ ᱞᱟᱹᱰᱩ ᱢᱚᱱᱮ ᱠᱟᱛᱮ ᱡᱚᱢ ᱠᱟᱜ ᱢᱮ, ᱟᱨ ᱫᱩᱠ ᱥᱮᱴᱮᱨᱟᱢ ᱠᱷᱟᱱ ᱨᱟᱱ ᱢᱚᱱᱮ ᱠᱟᱛᱮ ᱡᱚᱢ ᱠᱟᱜ ᱢᱮ᱾ 82᱾ ᱡᱟᱦᱟᱱᱟᱜ ᱜᱮ ᱱᱟᱣᱟᱱᱟᱜ ᱠᱚᱨᱟᱣ ᱫᱚ ᱟᱞᱚᱢ ᱞᱟᱡᱟᱜᱼᱟ᱾ ᱱᱚᱣᱟ ᱦᱚᱸ ᱟᱞᱚᱢ ᱩᱭᱦᱟᱹᱨ ᱵᱟᱲᱟᱭᱟ ᱡᱮ ᱤᱧ ᱫᱩᱧ ᱦᱟᱹᱨᱣᱟᱹᱜᱼᱟ᱾ ᱛᱤᱥ ᱦᱚᱸ ᱵᱟᱢ ᱦᱟᱹᱨᱣᱟᱹᱜᱼᱟ᱾ ᱡᱤᱛᱟᱹᱣᱚᱜ ᱟᱢ ᱟᱨ ᱵᱟᱝᱠᱷᱟᱱ ᱥᱤᱠᱷᱱᱟᱹᱛ ᱮᱢ ᱧᱟᱢᱟ᱾ 83᱾ ᱡᱤᱭᱚᱱ ᱨᱮᱢ ᱥᱚᱯᱷᱚᱞᱚᱜ ᱠᱷᱟᱱ ᱫᱚ ᱱᱚᱣᱟ ᱢᱚᱬᱮ ᱜᱚᱴᱟᱝ ᱠᱟᱛᱷᱟ ᱠᱷᱚᱛ ᱢᱟᱫᱮ ᱨᱮ ᱜᱤᱰᱤ ᱠᱟᱜ ᱢᱮ᱾ ᱢᱤᱫ ᱫᱚ, ᱦᱚᱲ ᱪᱮᱫ ᱠᱚ ᱢᱤᱛᱟᱹᱧᱟ? ᱵᱟᱨ ᱫᱚ, ᱤᱧ ᱫᱟᱨᱟᱭ ᱛᱮᱫᱚ ᱵᱟᱝ ᱦᱩᱭᱩᱜᱼᱟ᱾ ᱯᱮᱭᱟᱱᱟᱜ ᱫᱚ, ᱱᱤᱛᱚᱜ ᱤᱧᱟᱹᱜ ᱢᱩᱰ ᱜᱮ ᱵᱟᱹᱱᱩᱜᱼᱟ᱾ ᱯᱩᱱᱟᱱᱟᱜ ᱫᱚ, ᱤᱧᱟᱹᱜ ᱢᱚᱞᱚᱝ ᱫᱚ ᱯᱮᱲᱛᱟ ᱜᱮᱭᱟ᱾ ᱟᱨ ᱢᱚᱬᱮᱭᱟᱱᱟᱜ ᱫᱚ, ᱤᱧ ᱴᱷᱮᱱ ᱫᱚ ᱚᱠᱛᱚ ᱜᱮ ᱵᱟᱹᱱᱩᱜᱼᱟ᱾ 84᱾ ᱚᱠᱚᱭᱮ ᱥᱚᱦᱚᱫ ᱟᱠᱟᱫ ᱢᱮᱭᱟ, ᱩᱱᱤ ᱫᱚ ᱟᱞᱚᱢ ᱦᱤᱲᱤᱧᱮᱭᱟ᱾ ᱚᱠᱚᱭᱮ ᱫᱩᱞᱟᱹᱲ ᱟᱠᱟᱫ ᱢᱮᱭᱟ, ᱩᱱᱤ ᱟᱞᱚᱢ ᱟᱹᱲᱤᱥᱟᱭᱟ᱾ ᱚᱠᱚᱭᱮ ᱯᱟᱹᱛᱭᱟᱹᱣ ᱟᱠᱟᱫ ᱢᱮᱭᱟ, ᱩᱱᱤ ᱛᱤᱥ ᱦᱚᱸ ᱟᱞᱚᱢ ᱮᱲᱮᱭᱮᱭᱟ᱾ 85᱾ ᱮᱲᱮ ᱫᱚ ᱱᱚᱣᱟ ᱠᱷᱟᱹᱛᱤᱨ ᱜᱮ ᱟᱹᱠᱷᱨᱤᱧᱚᱜ ᱛᱟᱭᱟ, ᱪᱮᱫᱟᱜ ᱥᱮ ᱩᱱᱤᱭᱟᱜ ᱫᱚ ᱥᱟᱹᱨᱤ ᱠᱤᱨᱤᱧ ᱨᱮᱱᱟᱜ ᱠᱟᱭᱫᱟ ᱜᱮ ᱵᱟᱰᱟᱭ ᱵᱟᱹᱱᱩᱜ ᱛᱟᱭᱟ᱾ 86᱾ ᱩᱯᱨᱩᱢ ᱛᱮ ᱧᱟᱢ ᱠᱟᱹᱢᱤ ᱫᱚ ᱟᱹᱰᱤ ᱫᱤᱱ ᱛᱟᱦᱮᱱᱟ, ᱢᱮᱱᱠᱷᱟᱱ ᱠᱟᱹᱢᱤ ᱠᱷᱚᱱᱟᱜ ᱧᱟᱢ ᱩᱯᱨᱩᱢ ᱫᱚ ᱡᱤᱭᱚᱱ ᱵᱷᱳᱨ ᱛᱟᱦᱮᱱᱟ᱾ 87᱾ ᱠᱷᱮᱞᱳᱰ ᱰᱟᱹᱦᱤ ᱨᱮ ᱦᱟᱨᱟᱣ ᱤᱱᱥᱟᱱ ᱫᱚ ᱫᱚᱦᱲᱟ ᱛᱮ ᱡᱤᱛᱟᱹᱣ ᱫᱟᱲᱮᱭᱟᱜᱼᱟᱭ᱾ ᱢᱚᱱᱮ ᱛᱮ ᱦᱟᱨᱟᱣ ᱟᱠᱟᱱ ᱤᱱᱥᱟᱱ ᱫᱚ ᱛᱤᱥ ᱨᱮᱦᱚᱸ ᱵᱟᱭ ᱡᱤᱛᱟᱹᱣ ᱫᱟᱲᱮᱭᱟᱜᱼᱟ᱾ 88᱾ ᱛᱟᱺᱜᱤ ᱟᱠᱟᱫ ᱦᱚᱲ ᱫᱚ ᱥᱤᱨᱤᱯ ᱩᱱᱟᱹᱜ ᱜᱮᱭ ᱧᱟᱢᱟ, ᱪᱮᱥᱴᱟ ᱟᱠᱟᱫ ᱦᱚᱲ ᱛᱤᱱᱟᱹᱜ ᱮ ᱵᱟᱹᱜᱤ ᱦᱚᱴᱚ ᱟᱠᱟᱫᱟ᱾ 89᱾ ᱦᱚᱲ ᱫᱚ ᱟᱢᱫᱟ ᱠᱚ ᱧᱟᱢ ᱟᱠᱟᱫᱟ, ᱤᱧ ᱫᱚ ᱠᱚᱢ ᱜᱮ᱾ ᱩᱭᱦᱟᱹᱨ ᱢᱮ, ᱟᱢ ᱛᱤᱱᱟᱹᱜ ᱮᱢ ᱧᱟᱢ ᱟᱠᱟᱫᱟ ᱟᱨ ᱦᱚᱲ ᱫᱚ ᱛᱤᱱᱟᱹᱜ᱾ 90᱾ ᱦᱚᱲ ᱫᱚ ᱡᱤᱣᱤᱫ ᱛᱟᱦᱮᱱ ᱨᱮᱜᱮ ᱥᱟᱨᱦᱟᱣ ᱮᱢ, ᱜᱩᱡᱩᱜ ᱛᱟᱭᱚᱢ ᱫᱚ ᱮᱴᱟᱜ ᱦᱚᱲ ᱦᱚᱸᱭ ᱨᱟᱜ ᱟᱢᱟ᱾ 91᱾ ᱟᱢᱟᱜ ᱦᱚᱲᱢᱚ ᱫᱟᱲᱮ ᱛᱟᱦᱮᱱ ᱨᱮᱫᱚ ᱚᱠᱚᱭ ᱦᱚᱸ ᱵᱟᱭ ᱵᱮᱸᱜᱮᱫ ᱟᱢᱟ᱾ ᱡᱤᱣᱤ ᱩᱰᱩᱝ ᱞᱮᱱ ᱛᱟᱢ ᱠᱷᱟᱱ ᱦᱚᱲ ᱠᱚ ᱟᱢᱟᱜ ᱢᱮᱫᱦᱟ ᱚᱴᱟᱜ ᱠᱟᱛᱮ ᱠᱚ ᱧᱮᱞ ᱛᱟᱢᱟ᱾ 92᱾ ᱵᱚᱭᱦᱟ, ᱜᱚᱨᱚᱵ ᱫᱚ ᱪᱮᱫ ᱨᱮᱱᱟᱜ? ᱛᱮᱦᱮᱧ ᱫᱚ ᱦᱟᱥᱟ ᱪᱮᱛᱟᱱ ᱨᱮ ᱠᱷᱟᱱ, ᱜᱟᱯᱟ ᱫᱚ ᱦᱟᱥᱟ ᱞᱟᱛᱟᱨ ᱨᱮ᱾ 93᱾ ᱱᱤᱭᱚᱛ ᱡᱩᱫᱤ ᱥᱟᱯᱷ ᱥᱩᱛᱨᱟᱹ ᱛᱟᱢᱟ, ᱢᱚᱠᱥᱚᱫ ᱡᱩᱫᱤ ᱥᱟᱹᱨᱤ ᱜᱮ ᱛᱟᱢᱟ, ᱯᱟᱹᱛᱭᱟᱹᱜ ᱢᱮ, ᱪᱟᱸᱫᱚ ᱫᱚ ᱡᱟᱦᱟᱸ ᱵᱟᱝ ᱡᱟᱦᱟᱸ ᱥᱮᱫ ᱠᱷᱚᱱᱮ ᱥᱚᱦᱚᱫ ᱢᱮᱭᱟᱭ᱾ 94᱾ ᱥᱩᱫᱷᱨᱟᱹᱣ ᱨᱮᱱᱟᱜ ᱱᱤᱭᱚᱛ ᱱᱟᱯᱟᱭ ᱛᱟᱦᱮᱱ ᱠᱷᱟᱱ ᱤᱱᱥᱟᱱ ᱢᱟᱹᱱᱢᱤ ᱫᱚ ᱟᱹᱰᱤ ᱠᱤᱪᱷᱩ ᱜᱮ ᱥᱮᱬᱟ ᱫᱟᱲᱮᱭᱟᱜᱼᱟᱭ᱾ 95᱾ ᱟᱢ ᱫᱚ ᱛᱤᱱᱟᱹᱜ ᱦᱚᱲ ᱠᱚ ᱪᱤᱱᱦᱟᱹᱣ ᱢᱮᱭᱟ, ᱚᱱᱟ ᱫᱚ ᱵᱟᱝ ᱢᱟᱨᱟᱝᱟ᱾ ᱪᱮᱫᱟᱜ ᱠᱚ ᱪᱤᱱᱦᱟᱹᱣ ᱢᱮᱭᱟ, ᱚᱱᱟ ᱢᱟᱨᱟᱝᱟ᱾ 96᱾ ᱚᱱᱢᱟᱱ ᱜᱚᱞᱚᱛ ᱦᱩᱭ ᱫᱟᱲᱮᱭᱟᱜᱼᱟ, ᱢᱮᱱᱠᱷᱟᱱ ᱟᱹᱭᱠᱟᱹᱣ ᱫᱚ ᱜᱚᱞᱚᱛ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱚᱱᱢᱟᱱ ᱫᱚ ᱢᱚᱱᱮ ᱨᱮᱱᱟᱜ ᱠᱚᱞᱯᱚᱱᱟ ᱠᱟᱱᱟ, ᱟᱹᱭᱠᱟᱹᱣ ᱫᱚ ᱡᱤᱭᱚᱱ ᱨᱮᱱᱟᱜ ᱥᱤᱠᱷᱱᱟᱹᱛ ᱠᱟᱱᱟ᱾ 97, ᱯᱟᱹᱛᱭᱟᱹᱣ, ᱟᱸᱥ, ᱫᱩᱞᱟᱹᱲ ᱡᱚᱯᱲᱟᱣ ᱟᱨ ᱫᱤᱞ, ᱱᱚᱣᱟ ᱢᱚᱬᱮ ᱜᱚᱴᱟᱝ ᱫᱚ ᱟᱞᱚᱢ ᱨᱟᱹᱯᱩᱫ ᱦᱚᱪᱚᱣᱟᱜᱼᱟ᱾ 98, ᱡᱟᱦᱟᱸᱭ ᱪᱮᱛᱟᱱ ᱨᱮ ᱵᱷᱚᱨᱥᱟᱢ ᱫᱚᱦᱚᱭᱟ, ᱡᱤᱭᱚᱱ ᱨᱮᱱᱟᱜ ᱢᱩᱪᱟᱹᱫ ᱦᱟᱹᱵᱤᱡ ᱫᱚᱦᱚᱭ ᱢᱮ᱾ ᱟᱹᱰᱤ ᱥᱟᱹᱨᱤ ᱜᱟᱛᱮᱢ ᱧᱟᱢᱮᱭᱟ, ᱟᱨ ᱵᱟᱝᱠᱷᱟᱱ ᱢᱤᱫ ᱥᱤᱠᱷᱱᱟᱹᱛ ᱦᱚᱸᱢ ᱧᱟᱢᱟ᱾ 99, ᱡᱟᱹᱨᱩᱲ ᱜᱮ ᱡᱟᱦᱟᱸᱭ ᱜᱮ ᱠᱟᱜᱚᱡᱽ ᱟᱨ ᱫᱷᱤᱨᱤ ᱨᱮᱱᱟᱜ ᱵᱷᱟᱜᱽᱜᱚ ᱫᱚᱭ ᱚᱞ ᱦᱚᱴᱚ ᱟᱠᱟᱫᱟ, ᱵᱟᱝᱠᱷᱟᱱ ᱪᱮᱫᱟᱜ ᱫᱚ ᱱᱚᱝᱠᱟ ᱦᱩᱭ ᱠᱚᱜᱼᱟ? ᱚᱠᱚᱭ ᱫᱚ ᱫᱷᱤᱨᱤ ᱨᱮᱜᱮ ᱛᱚᱦᱚᱫᱚᱜᱼᱟᱭ, ᱟᱨ ᱚᱠᱟ ᱫᱷᱤᱨᱤ ᱫᱚ ᱵᱚᱸᱜᱟ ᱦᱚᱸᱭ ᱵᱮᱱᱟᱣᱚᱜᱼᱟ᱾ ᱚᱠᱟ ᱠᱟᱜᱚᱡᱽ ᱫᱚ ᱚᱲᱮᱡ ᱜᱤᱰᱤᱜᱼᱟ, ᱟᱨ ᱚᱠᱟ ᱠᱟᱜᱚᱡᱽ ᱫᱚ ᱫᱷᱚᱨᱚᱢ ᱯᱩᱛᱷᱤ ᱦᱚᱸ ᱵᱮᱱᱟᱣᱚᱜᱼᱟ᱾ 100, ᱠᱚᱨᱚᱢ ᱴᱷᱮᱱ ᱫᱚ ᱵᱟᱝ ᱫᱚ ᱠᱟᱜᱚᱡᱽ ᱠᱚᱞᱚᱢ ᱢᱮᱱᱟᱜ, ᱵᱟᱝ ᱫᱚ ᱯᱩᱛᱷᱤ ᱯᱚᱛᱚᱵ ᱢᱮᱱᱟᱜ, ᱮᱱᱦᱚᱸ ᱩᱱᱤ ᱴᱷᱮᱱ ᱫᱚ ᱯᱩᱨᱟᱹ ᱫᱩᱱᱤᱭᱟᱹ ᱨᱮᱱᱟᱜ ᱦᱤᱥᱟᱹᱵ ᱢᱮᱱᱟᱜᱼᱟ᱾ ᱢᱟ ᱮᱱᱠᱷᱟᱱ ᱵᱚᱭᱦᱟ, ᱛᱮᱦᱮᱧ ᱫᱚ ᱤᱱᱟᱹᱜ ᱦᱟᱹᱵᱤᱡ ᱜᱤᱧ ᱟᱸᱡᱚᱢ ᱟᱵᱚᱱ ᱠᱟᱱᱟ᱾ ᱢᱟ ᱟᱨᱦᱚᱸ ᱚᱱᱠᱟ ᱜᱮ ᱦᱟᱸᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚᱜᱮ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾